ᱥᱟᱱᱟᱢ ᱠᱚ ᱡᱚᱦᱟᱨ ᱟᱨ ᱢᱤᱫᱴᱟᱝ ᱱᱟᱣᱟ ᱵᱷᱤᱰᱤᱭᱳ ᱨᱮ ᱥᱟᱱᱟᱢ ᱠᱚ ᱥᱟᱹᱜᱩᱱ ᱫᱟᱨᱟᱢ᱾ ᱤᱧ ᱨᱚᱵᱤᱱᱫᱨᱚ ᱦᱟᱸᱥᱫᱟ᱾ ᱟᱥᱟᱭᱟᱹᱧ ᱥᱟᱱᱟᱢ ᱠᱚ ᱱᱟᱯᱟᱭ ᱵᱟᱲᱟ ᱨᱮ ᱢᱮᱱᱟᱜ ᱟᱠᱟᱫ ᱯᱮᱭᱟ᱾ ᱛᱚᱵᱮ ᱜᱟᱛᱮ ᱠᱚ, ᱛᱮᱦᱮᱧ ᱟᱵᱚ ᱛᱟᱞᱟ ᱟᱨ ᱢᱤᱫᱴᱟᱝ ᱱᱟᱣᱟ ᱵᱞᱚᱜ ᱥᱟᱶ ᱠᱟᱛᱮ ᱞᱤᱧ ᱦᱤᱡᱩᱜ ᱠᱟᱱᱟ᱾ ᱛᱚ ᱛᱮᱦᱮᱧ ᱟᱹᱞᱤᱧ ᱢᱮᱱᱟᱜ ᱟᱠᱟᱫ ᱞᱤᱧᱟ ᱡᱟᱞᱟᱵᱮᱲᱟ᱾ ᱛᱚ ᱱᱚᱣᱟ ᱫᱚ ᱟᱵᱚ ᱵᱷᱚᱸᱡᱽ ᱫᱤᱥᱚᱢ ᱵᱤᱥᱩᱭ ᱵᱞᱚᱠ ᱨᱮ ᱯᱟᱲᱟᱜ ᱠᱟᱱᱟ᱾ ᱛᱚᱵᱮ ᱱᱚᱜᱼᱚ ᱱᱚᱝᱠᱟ ᱦᱟᱸᱜ ᱛᱚ ᱟᱹᱣᱨᱤ ᱠᱚ ᱵᱷᱤᱲ ᱵᱟᱲᱟ, ᱛᱚ ᱱᱚᱝᱠᱟ ᱱᱟᱯᱟᱭ ᱫᱷᱟᱨᱟ ᱜᱮᱠᱚ ᱥᱟᱡᱟᱣ ᱟᱠᱟᱫᱼᱟ᱾ ᱟᱨ ᱱᱚᱜᱼᱚ ᱱᱚᱛᱮ ᱨᱮ ᱛᱟᱹᱞᱤᱧ ᱢᱮᱱᱟᱭᱟ ᱟᱨ ᱢᱤᱫ ᱦᱚᱲ, ᱛᱚ ᱩᱱᱤ ᱦᱚᱸ ᱠᱚᱭᱚᱜ ᱨᱮᱜᱮ ᱢᱮᱱᱟᱜ ᱟᱠᱟᱫᱟ, ᱛᱚ ᱛᱤᱨᱮ ᱠᱚ ᱮᱦᱚᱵᱮᱜᱼᱟ᱾ ᱛᱚᱵᱮ ᱱᱚᱣᱟ ᱵᱷᱤᱰᱤᱭᱳ ᱨᱮ ᱛᱟᱵᱚ ᱡᱚᱲᱟᱣ ᱛᱟᱦᱮᱱ ᱢᱟ, ᱮᱦᱚᱵ ᱠᱷᱚᱱ ᱢᱩᱪᱟᱹᱫ ᱧᱮᱞ ᱢᱟ ᱦᱟᱸᱜ᱾ ᱟᱨ ᱡᱩᱫᱤ ᱱᱚᱣᱟ ᱪᱮᱱᱮᱞ ᱱᱟᱣᱟ ᱜᱮᱭᱟ ᱯᱮ, ᱮᱱᱠᱷᱟᱱ ᱱᱚᱣᱟ ᱪᱮᱱᱮᱞ ᱛᱟᱵᱚ ᱥᱟᱵᱥᱠᱨᱟᱭᱤᱵ ᱠᱟᱛᱮ ᱫᱚᱦᱚ ᱠᱟᱜ ᱢᱟ, ᱱᱚᱝᱠᱟ ᱜᱮ ᱟᱨ ᱢᱟᱲᱟᱝ ᱥᱮᱱᱟᱜ ᱱᱟᱯᱟᱭ ᱱᱟᱯᱟᱭ ᱵᱷᱤᱰᱤᱭᱳ ᱟᱹᱜᱩ ᱞᱟᱹᱜᱤᱫ ᱟᱹᱞᱤᱧ ᱠᱩᱨᱩᱢᱩᱴᱩᱭᱟ᱾ ᱛᱚᱵᱮ ᱫᱮᱞᱟ ᱵᱚᱱ ᱡᱟᱹᱥᱛᱤ ᱵᱟᱝ ᱵᱤᱞᱚᱢ ᱠᱟᱛᱮ ᱛᱮᱦᱮᱧᱟᱜ ᱵᱷᱤᱰᱤᱭᱳ ᱵᱚ ᱮᱛᱚᱦᱚᱵ ᱠᱟᱜᱼᱟ᱾ ᱛᱚᱵᱮ ᱱᱚᱜᱼᱚ ᱱᱚᱝᱠᱟ ᱜᱚᱲᱟ ᱵᱷᱤᱛᱨᱤ ᱥᱮᱫ ᱵᱚ ᱵᱚᱞᱚ ᱩᱛᱟᱹᱨ ᱜᱚᱫ ᱟᱠᱟᱱᱟ᱾ ᱛᱚ ᱥᱟᱨᱦᱟᱣ ᱛᱟᱵᱚᱱ ᱱᱚᱰᱮᱱ ᱠᱚᱢᱤᱴᱤ ᱠᱷᱚᱱᱟᱜ ᱡᱟᱦᱟᱸ ᱟᱵᱚ ᱜᱚᱲᱟ ᱵᱷᱤᱛᱨᱤ ᱵᱚᱞᱚ ᱠᱟᱛᱮ ᱠᱮᱢᱮᱨᱟ ᱞᱟᱹᱜᱤᱫ ᱦᱟᱸᱜ ᱪᱟᱱᱥ ᱠᱚ ᱮᱢ ᱟᱠᱟᱫ ᱵᱚᱱᱟ, ᱚᱱᱟ ᱞᱟᱹᱜᱤᱫ ᱟᱵᱚ ᱯᱟᱦᱴᱟ ᱥᱮᱫ ᱠᱷᱚᱱ ᱟᱹᱰᱤ ᱟᱭᱢᱟ ᱥᱟᱨᱦᱟᱣ᱾ ᱛᱚ ᱧᱮᱞ ᱠᱚᱣᱟ ᱵᱚᱱ ᱦᱟᱸᱜ ᱪᱮᱫ ᱪᱮᱫ ᱤᱵᱷᱮᱱᱴ ᱠᱚ ᱢᱮᱱᱟᱜᱼᱟ᱾ ᱛᱚ ᱱᱚᱣᱟ ᱵᱷᱤᱰᱤᱭᱳ ᱨᱮ ᱡᱚᱲᱟᱣ ᱛᱟᱦᱮᱱ ᱢᱟ, ᱮᱦᱚᱵ ᱠᱷᱚᱱ ᱢᱩᱪᱟᱹᱫ ᱧᱮᱞ ᱢᱟ᱾ ᱧᱮᱞ ᱧᱟᱢ ᱠᱚᱯᱮ, ᱡᱮᱢᱚᱱ ᱮᱴᱠᱮᱴᱚᱬᱮ ᱠᱚ ᱟᱞᱚ ᱦᱩᱭᱩᱜ ᱢᱟ᱾ ᱧᱮᱞ ᱠᱚᱯᱮ ᱛᱟᱵᱚᱱ᱾ ᱦᱩᱭᱱᱟ, ᱦᱩᱭᱱᱟ, ᱦᱩᱭᱱᱟ᱾ ᱛᱚᱵᱮ ᱱᱚᱣᱟ ᱫᱚ 200 ᱢᱤᱴᱟᱨ ᱫᱟᱹᱲ ᱦᱟᱸᱜ, ᱛᱚ ᱢᱟᱲᱟᱝ ᱦᱟᱸᱜ ᱡᱟᱦᱟᱸ ᱠᱚ ᱫᱟᱹᱲ ᱦᱚᱪᱚ ᱠᱮᱫ ᱠᱚᱣᱟ, ᱛᱚ ᱥᱟᱸᱜᱮ ᱜᱮ ᱠᱤᱪᱷᱩ ᱦᱟᱸᱜ ᱱᱤᱛᱚᱜ ᱢᱟᱱᱮ ᱱᱤᱛᱚᱜ ᱨᱮᱱᱟᱜ ᱠᱚ ᱵᱟᱪᱷᱟᱣ ᱥᱟᱨᱮᱡ ᱠᱟᱜ, ᱱᱩᱠᱩ ᱦᱟᱸᱜ ᱠᱚ ᱵᱟᱨ ᱫᱷᱟᱣ ᱠᱚ ᱫᱟᱹᱲ ᱟᱹᱪᱩᱨᱚᱜᱼᱟ ᱦᱟᱸᱜ, ᱧᱮᱞ ᱠᱚᱣᱟ ᱵᱚᱱ᱾ ᱛᱚ ᱱᱚᱣᱟ ᱥᱴᱟᱨᱴᱤᱝ ᱯᱚᱭᱮᱱᱴ ᱦᱟᱸᱜ ᱱᱤᱛᱚᱜ ᱢᱮᱱᱟᱜ ᱠᱚᱣᱟ᱾ ᱛᱚ ᱠᱚᱢᱤᱴᱤ ᱛᱤᱱᱟᱹᱜ ᱠᱚ ᱩᱨᱥᱤ ᱞᱮᱜᱼᱟ, ᱛᱚ ᱟᱫᱚ ᱠᱚ ᱫᱟᱹᱲᱟ ᱦᱟᱸᱜ᱾ ᱧᱮᱞ ᱠᱚᱯᱮ ᱛᱟᱵᱚᱱ, ᱚᱠᱚᱭ ᱚᱠᱟ ᱞᱮᱠᱟᱛᱮ ᱠᱚ ᱥᱮᱫ ᱫᱟ, ᱚᱱᱟ ᱱᱟᱥᱮᱱᱟᱜ ᱥᱤᱞᱮᱠᱥᱚᱱ ᱫᱚ ᱛᱟᱦᱮᱸ ᱜᱮᱭᱟ᱾ ᱠᱷᱮᱞᱟ ᱠᱷᱮᱞᱟ ᱫᱚᱦᱚᱭ ᱛᱟᱵᱚᱱ ᱚᱱᱟ ᱜᱮ᱾ ᱱᱚᱣᱟ ᱠᱚᱨᱮ ᱥᱚᱥᱮ ᱨᱮ ᱥᱤᱥᱩ ᱵᱟᱞᱟ ᱠᱚ 200 ᱢᱤᱴᱟᱨ ᱫᱚ ᱦᱟᱸᱜ ᱪᱟᱵᱟ ᱠᱟᱛᱮ ᱟᱨ ᱱᱚᱜᱼᱚ ᱱᱚᱝᱠᱟ ᱯᱩᱭᱞᱩ ᱥᱤᱨᱯᱟᱹ ᱱᱟᱜ ᱠᱤᱱ ᱦᱟᱢᱮᱴ ᱟᱠᱟᱫ ᱛᱟᱵᱚᱱ ᱵᱟᱹᱵᱩ ᱜᱤᱫᱽᱨᱟᱹ ᱛᱟᱹᱠᱤᱱ ᱱᱟᱜ᱾ ᱟᱵᱚ ᱯᱟᱥᱴᱟ ᱥᱮᱫ ᱠᱷᱚᱱᱟᱜ, ᱯᱟᱥᱴᱟ ᱥᱮᱫ ᱠᱷᱚᱱᱟᱜ᱾ ᱡᱟᱦᱟᱸ ᱠᱩᱲᱤ ᱜᱤᱫᱽᱨᱟᱹ 400 ᱢᱤᱴᱟᱨ ᱫᱟᱹᱲ ᱦᱟᱸᱜ ᱱᱩᱠᱤᱱ ᱫᱚ ᱥᱤᱨᱯᱟᱹ ᱠᱤᱱ ᱦᱟᱢᱮᱴ ᱟᱠᱟᱫᱼᱟ᱾ ᱛᱚ ᱟᱵᱚ ᱯᱟᱦᱴᱟ ᱠᱷᱚᱱ ᱟᱹᱰᱤ ᱟᱹᱰᱤ ᱥᱟᱨᱦᱟᱣ ᱥᱟᱶᱛᱮ ᱠᱚᱢᱤᱴᱤ ᱯᱟᱦᱴᱟ ᱥᱮᱫ ᱠᱷᱚᱱ ᱟᱹᱰᱤ ᱛᱚ ᱱᱤᱛᱚᱜ ᱡᱟᱦᱟᱸ ᱱᱟᱦᱟᱜ ᱵᱚᱱ ᱧᱮᱞᱮᱫᱼᱟ, ᱚᱱᱟ ᱫᱚ ᱥᱤᱥᱩ ᱵᱟᱞᱚᱠ ᱵᱟᱞᱤᱠᱟ ᱩᱱᱠᱩ ᱠᱚ ᱥᱟᱵ ᱪᱟᱹᱞᱩ ᱟᱠᱟᱱᱟ᱾ ᱛᱚ ᱱᱚᱜᱼᱚ ᱱᱚᱝᱠᱟ ᱠᱚ ᱪᱟᱹᱞᱩ ᱟᱠᱟᱫᱼᱟ ᱦᱟᱸᱜ᱾ ᱛᱚ ᱱᱚᱜᱼᱚ ᱱᱚᱝᱠᱟ ᱥᱤᱨᱯᱟᱹ ᱫᱚ ᱦᱟᱸᱜ ᱠᱤᱱ ᱦᱟᱢᱮᱴ ᱠᱮᱜᱼᱟ᱾ ᱥᱟᱡᱟᱣ ᱥᱟᱯᱲᱟᱣ ᱠᱟᱛᱮ ᱨᱮᱰᱤ ᱨᱮᱵᱤᱱ ᱛᱟᱦᱮᱱᱟ᱾ ᱟᱞᱮ ᱛᱤᱱ ᱡᱚᱠᱷᱟ ᱞᱮ ᱧᱮᱞ ᱧᱚᱜ ᱠᱚᱯᱮ ᱛᱟᱵᱚᱱ᱾ ᱚᱠᱚᱭ ᱚᱠᱟ ᱞᱮᱠᱟ ᱠᱚ ᱪᱤᱠᱟᱹ ᱠᱟᱱᱟ, ᱧᱮᱞ ᱧᱚᱜ ᱠᱚᱯᱮ᱾ ᱚᱱᱟ ᱫᱚ ᱮᱴᱠᱮᱴᱚᱬᱮ ᱦᱩᱭᱩᱜᱼᱟ᱾ ᱜᱨᱟᱣᱩᱱᱰ ᱠᱟᱣᱩᱱᱥᱤᱞᱤᱝ, ᱜᱨᱟᱣᱩᱱᱰ ᱠᱟᱣᱩᱱᱥᱤᱞᱤᱝ᱾ ᱟᱨ ᱱᱚᱣᱟ ᱫᱚ ᱧᱮᱞ ᱠᱚᱯᱮ ᱛᱟᱵᱚᱱ, ᱚᱠᱚᱭ ᱚᱠᱟ ᱞᱮᱠᱟᱛᱮ ᱠᱚᱨᱮ ᱠᱟᱱᱟᱭ᱾ ᱚᱱᱟ ᱫᱚ ᱮᱴᱠᱮᱴᱚᱬᱮ ᱦᱩᱭᱩᱜᱼᱟ᱾ ᱜᱨᱟᱣᱩᱱᱰ ᱠᱟᱣᱩᱱᱥᱤᱞᱤᱝ᱾ ᱢᱟ ᱜᱨᱟᱣᱩᱱᱰ, ᱟᱴᱴᱟ ᱜᱨᱟᱣᱩᱱᱰ ᱠᱚ ᱴᱷᱤᱠ ᱜᱮᱭᱟ᱾ ᱱᱟᱥᱮᱱᱟᱜ ᱫᱷᱮᱭᱟᱱ ᱨᱮᱯᱮ ᱛᱟᱦᱮᱱᱟ᱾ ᱚᱠᱚᱭ ᱚᱠᱟ ᱞᱮᱠᱟᱛᱮ ᱠᱚᱨᱮ ᱠᱟᱱᱟᱭ, ᱚᱸᱰᱮ ᱯᱮ ᱛᱟᱦᱮᱱᱟ᱾ ᱵᱷᱟᱨᱚᱛ ᱨᱟᱣᱩᱱᱰ ᱠᱟᱣᱩᱱᱥᱤᱞᱤᱝ᱾ ᱢᱟᱛᱨᱚ ᱫᱩ ᱨᱟᱣᱩᱱᱰ, ᱢᱟᱛᱨᱚ ᱫᱩ ᱨᱟᱣᱩᱱᱰ ᱠᱚ ᱢᱮᱱᱟᱜ ᱛᱟᱵᱚᱱᱟ᱾ ᱢᱟᱛᱨᱚ ᱫᱩ ᱨᱟᱣᱩᱱᱰ᱾ ᱱᱩᱠᱤᱱ ᱦᱟᱸᱜ ᱡᱟᱦᱟᱸ 1000 ᱢᱤᱴᱟᱨ ᱫᱟᱹᱲ ᱠᱤᱱ ᱫᱟᱲᱮ ᱠᱟᱱᱟ, ᱟᱫᱚ ᱡᱟᱦᱟᱸ ᱩᱥᱩᱞ ᱛᱤᱸᱜᱩ ᱟᱠᱟᱱ ᱩᱱᱠᱩ ᱫᱚ ᱮᱛᱚᱦᱚᱵ ᱥᱤᱨᱯᱟᱹ ᱠᱤᱱ ᱦᱟᱢᱮᱴ ᱟᱠᱟᱫᱼᱟ, ᱞᱟᱛᱟᱨ ᱡᱟᱦᱟᱸ ᱛᱤᱸᱜᱩ ᱟᱠᱟᱱ ᱩᱱᱤ ᱫᱚ ᱫᱚᱥᱟᱨ ᱥᱤᱨᱯᱟᱹ ᱠᱤᱱ ᱦᱟᱢᱮᱴ ᱟᱠᱟᱫᱼᱟ᱾ ᱛᱚ ᱟᱵᱚ ᱯᱟᱦᱴᱟ ᱥᱮᱫ ᱠᱷᱚᱱ ᱟᱹᱰᱤ ᱟᱭᱢᱟ ᱥᱟᱨᱦᱟᱣ ᱟᱨ ᱠᱚᱢᱤᱴᱤ ᱯᱟᱦᱴᱟ ᱥᱮᱫ ᱠᱷᱚᱱ ᱟᱹᱰᱤ ᱟᱭᱢᱟ ᱥᱟᱨᱦᱟᱣ᱾ ᱛᱚ ᱱᱤᱛᱚᱜ ᱡᱟᱦᱟᱸ ᱵᱚᱱ ᱧᱮᱞᱮᱫ ᱠᱟᱱ ᱱᱩᱠᱩ ᱫᱚ ᱠᱷᱚᱱ ᱠᱚᱢᱟᱜ 600 ᱢᱤᱴᱟᱨ ᱫᱟᱹᱲ ᱢᱮᱱᱟᱜᱼᱟ᱾ ᱱᱚᱣᱟ ᱫᱟᱹᱲ ᱨᱮᱭᱟᱜ ᱥᱴᱟᱨᱴᱤᱝ ᱯᱚᱭᱮᱱᱴ ᱠᱚ ᱨᱮᱰᱤ ᱠᱚᱣᱟ, ᱱᱤᱛᱚᱜ ᱠᱚ ᱫᱟᱹᱲ ᱞᱟᱹᱜᱤᱫ ᱱᱟ᱾ ᱦᱚᱨᱥᱤᱝ ᱵᱟᱡᱟᱨ ᱠᱷᱚᱱᱟᱜ ᱠᱚ ᱫᱟᱹᱲᱟ᱾ ᱚᱞ ᱪᱤᱠᱤ ᱚᱞ ᱦᱮᱯᱨᱟᱣ ᱡᱟᱦᱟᱸ ᱵᱚᱭᱦᱟ ᱵᱚᱦᱤᱱ ᱠᱚ ᱡᱩᱫᱤ ᱥᱮᱞᱮᱫᱚᱜ ᱥᱟᱱᱟᱭᱮᱫ ᱵᱚᱱᱟ, ᱮᱱᱠᱷᱟᱱ ᱪᱤᱠᱤᱛᱮ ᱚᱞ ᱦᱮᱯᱨᱟᱣ, ᱪᱤᱠᱤᱛᱮ ᱚᱞ ᱦᱮᱯᱨᱟᱣ, ᱵᱟᱦᱟ, ᱡᱚᱦᱟᱨ, ᱡᱚᱦᱟᱨ, ᱡᱚᱦᱟᱨ᱾ 5 ᱨᱟᱣᱩᱱᱰ ᱠᱚ ᱥᱮᱞᱮᱫ᱾ ᱞᱟᱥᱴ ᱨᱟᱣᱩᱱᱰ ᱥᱮᱞᱮᱫᱚᱜ ᱥᱟᱱᱟᱭᱮᱫ ᱵᱚᱱᱟ᱾ ᱮᱱᱠᱷᱟᱱ ᱜᱚᱰᱟ ᱥᱮᱞᱮᱫᱚᱜ ᱥᱟᱱᱟᱢ ᱠᱚᱜᱮ ᱦᱤᱡᱩᱜ᱾ ᱛᱚ ᱱᱩᱠᱤᱱ ᱦᱟᱸᱜ ᱠᱤᱱ ᱫᱟᱲᱮᱭᱮᱱᱟ ᱵᱟᱨ ᱦᱚᱲᱟᱜ᱾ ᱡᱚᱦᱟᱨ ᱫᱟ᱾ ᱟᱨ ᱚᱠᱟ ᱠᱷᱚᱱᱟᱜ ᱵᱤᱱ ᱦᱮᱡ ᱟᱠᱟᱱᱟ? ᱫᱩᱞᱜᱤ ᱠᱷᱚᱱᱟᱜ᱾ ᱫᱩᱞᱜᱤ ᱠᱷᱚᱱ? ᱦᱚᱸ᱾ ᱟᱪᱪᱷᱟ᱾ ᱟᱨ ᱱᱚᱝᱠᱟ ᱥᱤᱨᱯᱟᱹ ᱱᱟᱜ ᱵᱤᱱ ᱧᱟᱢ ᱠᱮᱫ, ᱛᱤᱱᱟᱹᱜ ᱨᱟᱹᱥᱠᱟᱹ ᱱᱚᱰᱮ ᱵᱤᱱ ᱵᱩᱡᱷᱟᱹᱣᱮᱫᱼᱟ? ᱟᱹᱰᱤ ᱨᱟᱹᱥᱠᱟᱹ ᱞᱤᱧ ᱵᱩᱡᱷᱟᱹᱣᱮᱫᱼᱟ᱾ ᱟᱪᱪᱷᱟ᱾ ᱢᱟᱲᱟᱝ ᱠᱚᱵᱤᱱ ᱦᱮᱡ ᱵᱟᱲᱟ ᱟᱠᱟᱱᱟ ᱱᱚᱰᱮ? ᱵᱟᱝᱜᱮ, ᱢᱟᱲᱟᱝ ᱫᱚ ᱵᱟᱹᱞᱤᱧ ᱦᱮᱡ ᱟᱠᱟᱱᱟ, ᱱᱚᱣᱟ ᱯᱷᱟᱥᱴ ᱴᱟᱭᱤᱢ ᱞᱤᱧ ᱦᱮᱡ ᱟᱠᱟᱱᱟ᱾ ᱯᱷᱟᱥᱴ ᱴᱟᱭᱤᱢ ᱵᱤᱱ ᱦᱮᱡ ᱟᱠᱟᱱᱟ? First time. ᱱᱚᱰᱮᱱ ᱠᱚ ᱠᱚᱢᱤᱴᱤ ᱠᱚᱲᱟ ᱪᱮᱫ ᱵᱤᱱ ᱢᱮᱛᱟ ᱠᱚᱣᱟ? ᱱᱚᱰᱮᱱ ᱠᱚᱢᱤᱴᱤ ᱠᱚᱲᱟ ᱠᱚ ᱟᱹᱰᱤ ᱟᱹᱰᱤ ᱥᱟᱨᱦᱟᱣ ᱞᱤᱧ ᱮᱢᱟ ᱠᱚᱣᱟ, ᱪᱮᱠᱟ ᱪᱮ ᱰᱮᱠᱳᱨᱮᱥᱚᱱ ᱠᱚ ᱟᱨ ᱥᱯᱳᱨᱴ ᱦᱚᱸ ᱟᱹᱰᱤ ᱵᱮᱥ ᱠᱚ ᱛᱩᱞᱟᱹᱣ ᱠᱮᱜᱼᱟ ᱠᱚ ᱚᱱᱟ᱾ ᱴᱷᱤᱠ ᱜᱮᱭᱟ, ᱱᱚᱝᱠᱟ ᱟᱵᱚ ᱯᱟᱥᱴᱟ ᱥᱮᱫ ᱠᱷᱚᱱ ᱦᱚᱸ ᱟᱹᱰᱤ ᱟᱭᱢᱟ ᱟᱭᱢᱟ ᱥᱟᱨᱦᱟᱣ ᱢᱮᱱᱟᱜᱼᱟ᱾ ᱟᱨ ᱱᱚᱛᱮ ᱨᱮᱱᱟᱜ ᱫᱚᱥᱟᱨ ᱥᱤᱨᱯᱟᱹ ᱱᱟᱜ ᱠᱤᱱ ᱦᱟᱢᱮᱴ ᱟᱠᱟᱫ ᱛᱟᱵᱚᱱ᱾ ᱵᱟᱹᱵᱩ, ᱡᱚᱦᱟᱨ ᱜᱮ᱾ ᱡᱚᱦᱟᱨ ᱜᱮ᱾ ᱟᱹᱵᱤᱱᱟᱜ ᱧᱩᱛᱩᱢ ᱫᱚ? ᱟᱹᱞᱤᱧᱟᱜ ᱧᱩᱛᱩᱢ ᱫᱚ ᱵᱟᱵᱩᱞᱟ ᱢᱟᱹᱡᱷᱤ᱾ ᱟᱹᱛᱩ ᱫᱚ? ᱟᱹᱛᱩ ᱫᱚ ᱠᱷᱟᱲᱤᱭᱟᱥᱳᱲ᱾ ᱱᱚᱝᱠᱟ ᱥᱤᱨᱯᱟᱹ ᱱᱟᱜ ᱵᱤᱱ, ᱫᱚᱥᱟᱨ ᱥᱤᱨᱯᱟᱹ ᱱᱟᱜ ᱵᱤᱱ ᱦᱟᱢᱮᱴ ᱟᱠᱟᱫᱟ᱾ ᱟᱹᱰᱤ ᱨᱟᱹᱥᱠᱟᱹ ᱞᱤᱧ ᱵᱩᱡᱷᱟᱹᱣᱟ᱾ ᱛᱚ ᱱᱤᱛᱚᱜ ᱡᱟᱦᱟᱸ ᱵᱚᱱ ᱧᱮᱞᱮᱫᱼᱟ, ᱱᱚᱣᱟ ᱫᱚ ᱦᱟᱸᱜ ᱚᱞ ᱪᱤᱠᱤ ᱛᱮ ᱚᱞ ᱦᱮᱯᱨᱟᱣ, ᱛᱚ ᱱᱩᱠᱩ ᱱᱤᱱᱟᱹᱜ ᱦᱟᱸᱜ ᱠᱚ ᱥᱮᱴᱮᱨ ᱟᱠᱟᱱᱟ ᱛᱟᱵᱚᱱ᱾ ᱚᱠᱟᱨᱤᱧ ᱫᱚᱦᱚᱭᱟ? ᱛᱚ ᱱᱩᱠᱤᱱ ᱡᱟᱦᱟᱸ ᱵᱚᱱ ᱧᱮᱞᱮᱫ ᱠᱤᱱᱟ, ᱱᱩᱠᱤᱱ ᱫᱚ ᱚᱞ ᱪᱤᱠᱤ ᱛᱮ ᱠᱤᱱ ᱥᱤᱨᱯᱟᱹ ᱠᱤᱱ ᱦᱟᱢᱮᱴ ᱟᱠᱟᱫ᱾ ᱡᱟᱦᱟᱸᱭ ᱦᱟᱸᱜ ᱩᱥᱩᱞ ᱨᱮ ᱛᱤᱸᱜᱩ ᱟᱠᱟᱫ, ᱩᱱᱤ ᱫᱚ ᱮᱛᱚᱦᱚᱵ ᱥᱤᱨᱯᱟᱹ ᱠᱤᱱ ᱦᱟᱢᱮᱴ ᱟᱠᱟᱫ, ᱞᱟᱛᱟᱨ ᱨᱮ ᱡᱟᱦᱟᱸᱭ ᱛᱤᱸᱜᱩ ᱟᱠᱟᱱᱟ, ᱩᱱᱤ ᱫᱚ ᱥᱮᱠᱮᱱᱰ ᱥᱤᱨᱯᱟᱹ ᱠᱤᱱ ᱦᱟᱢᱮᱴ ᱟᱠᱟᱫ᱾ ᱛᱚ ᱟᱵᱚ ᱯᱟᱦᱴᱟ ᱥᱮᱫ ᱠᱷᱚᱱ ᱟᱹᱰᱤ ᱟᱭᱢᱟ ᱥᱟᱨᱦᱟᱣ, ᱥᱟᱶᱛᱮ ᱠᱚᱢᱤᱴᱤ ᱯᱟᱦᱴᱟ ᱥᱮᱫ ᱦᱟᱸᱜ ᱟᱹᱰᱤ ᱟᱭᱢᱟ ᱥᱟᱨᱦᱟᱣ᱾ ᱛᱚ ᱱᱚᱜᱼᱚ ᱱᱚᱝᱠᱟ ᱵᱚᱱ ᱧᱮᱞᱮᱫ ᱠᱟᱱ, ᱱᱩᱠᱩ ᱫᱚ ᱦᱟᱸᱜ ᱰᱟᱺᱜᱩᱣᱟᱹ ᱠᱩᱲᱤ ᱵᱟᱹᱦᱩ ᱠᱩᱲᱤ ᱠᱚᱣᱟᱜ ᱪᱮᱢᱮᱠ ᱛᱟᱲᱟᱢ᱾ ᱛᱚ ᱱᱩᱠᱤᱱ ᱱᱤᱱᱟᱹᱜ ᱠᱚ ᱚᱰᱚᱠ ᱟᱠᱟᱱᱟ, ᱛᱚ ᱥᱴᱟᱨᱴᱤᱝ ᱯᱚᱭᱮᱱᱴ ᱨᱮ ᱢᱮᱱᱟᱜ ᱠᱚᱣᱟ ᱦᱟᱸᱜ᱾ ᱦᱟᱸᱜ ᱡᱟᱦᱟᱸ ᱵᱚᱱ ᱧᱮᱞᱮᱫ ᱠᱤᱱᱟ, ᱱᱩᱠᱤᱱ ᱫᱚ ᱪᱷᱮᱢᱮᱠ ᱛᱟᱲᱟᱢ ᱨᱮ ᱛᱟᱦᱮᱸ ᱠᱟᱱᱟ, ᱛᱚ ᱱᱩᱠᱤᱱ ᱫᱚ ᱥᱤᱨᱯᱟᱹ ᱠᱤᱱ ᱦᱟᱢᱮᱴ ᱟᱠᱟᱫ᱾ ᱡᱟᱦᱟᱸᱭᱟᱜ ᱩᱥᱩᱞ ᱨᱮ ᱛᱤᱸᱜᱩ ᱟᱠᱟᱱ ᱩᱱᱤ ᱫᱚ ᱮᱛᱚᱦᱚᱵ ᱥᱤᱨᱯᱟᱹ ᱠᱤᱱ ᱦᱟᱢᱮᱴ ᱟᱠᱟᱫ, ᱟᱨ ᱞᱟᱛᱟᱨ ᱨᱮ ᱡᱟᱦᱟᱸᱭ ᱛᱤᱸᱜᱩ ᱟᱠᱟᱱ ᱩᱱᱠᱤᱱ ᱫᱚ ᱫᱚᱥᱟᱨ ᱥᱤᱨᱯᱟᱹ ᱠᱤᱱ ᱦᱟᱢᱮᱴ ᱟᱠᱟᱫ᱾ ᱛᱚ ᱟᱵᱚ ᱯᱟᱦᱴᱟ ᱥᱮᱫ ᱠᱷᱚᱱ ᱟᱹᱰᱤ ᱟᱭᱢᱟ ᱥᱟᱨᱦᱟᱣ, ᱟᱨ ᱠᱚᱢᱤᱴᱤ ᱯᱟᱦᱴᱟ ᱥᱮᱫ ᱠᱷᱚᱱᱟᱜ ᱟᱹᱰᱤ ᱟᱭᱢᱟ ᱥᱟᱨᱦᱟᱣ᱾ ᱧᱮᱞ ᱧᱚᱜ ᱠᱟᱛᱮ ᱛᱟᱵᱚᱱ, ᱩᱱᱠᱩ ᱫᱚ ᱦᱟᱲᱟᱢ ᱦᱚᱲ ᱠᱟᱱᱟ ᱠᱚ᱾ ᱟᱹᱰᱤ ᱟᱹᱰᱤ ᱥᱟᱨᱦᱟᱣ᱾ ᱛᱚ ᱱᱚᱜᱼᱚ ᱱᱚᱝᱠᱟ ᱵᱚᱱ ᱧᱮᱞᱮᱫ ᱠᱚᱣᱟ, ᱱᱩᱠᱩ ᱫᱚ ᱦᱟᱲᱟᱢ ᱦᱚᱲ ᱵᱟᱨ ᱯᱮ ᱫᱟᱹᱲ ᱠᱚ, ᱚᱠᱚᱭ ᱦᱟᱸᱜ ᱠᱤᱱ ᱮᱛᱚᱦᱚᱵᱟ ᱢᱟᱱᱮ ᱧᱮᱞᱮᱫ ᱠᱤᱱᱟ ᱵᱚᱱ ᱦᱟᱸᱜ᱾ ᱛᱚ ᱱᱩᱜᱼᱩ ᱱᱩᱠᱤᱱ ᱦᱟᱸᱜ ᱠᱤᱱ ᱮᱛᱚᱦᱚᱵ ᱠᱤᱱ ᱥᱮᱴᱮᱨ ᱟᱠᱟᱱᱟ, ᱱᱩᱠᱩ ᱦᱟᱸᱜ ᱫᱚᱥᱟᱨᱟᱜ ᱠᱤᱱ ᱥᱮᱴᱮᱨ ᱟᱠᱟᱱᱟ᱾ ᱛᱚ ᱱᱚᱝᱠᱟ ᱵᱚᱱ ᱧᱮᱞ ᱠᱮᱜᱼᱟ ᱦᱟᱸᱜ ᱥᱯᱳᱨᱴᱥ ᱯᱨᱳᱜᱨᱟᱢ ᱫᱚ ᱥᱟᱨᱟᱣ ᱠᱟᱜ ᱵᱚᱱ ᱪᱟᱞᱟᱣ ᱮᱱᱟ ᱠᱚᱲᱟ ᱠᱚ᱾ ᱛᱚ ᱡᱟᱣ ᱟᱹᱰᱤ ᱱᱟᱯᱟᱭ ᱜᱮ ᱦᱟᱸᱜ ᱠᱚ ᱚᱨᱜᱟᱱᱟᱭᱤᱡᱽ ᱟᱠᱟᱫ᱾ ᱛᱚ ᱛᱮᱦᱮᱧ ᱫᱚ ᱥᱯᱳᱨᱴ ᱛᱟᱦᱮᱸ ᱠᱟᱱᱟ, ᱢᱮᱱᱠᱷᱟᱱ ᱜᱟᱯᱟ ᱫᱚ ᱦᱟᱸᱜ ᱰᱚᱵᱚᱞ ᱢᱮᱱᱟᱜᱼᱟ, ᱢᱮᱱᱫᱚ ᱛᱮᱦᱮᱧ ᱫᱚ 27 ᱛᱟᱹᱨᱤᱠᱷ ᱛᱚ ᱜᱟᱯᱟ ᱫᱚ ᱦᱟᱸᱜ 28 ᱛᱟᱹᱨᱤᱠᱷ ᱛᱚ ᱜᱟᱯᱟ ᱫᱚ ᱦᱟᱸᱜ ᱰᱚᱵᱚᱞ ᱢᱮᱱᱟᱜᱼᱟ, ᱢᱮᱱᱫᱚ ᱵᱟᱨᱥᱤᱧ ᱯᱨᱳᱜᱨᱟᱢ ᱦᱟᱸᱜ ᱠᱚ ᱫᱚᱦᱚ ᱟᱠᱟᱫ᱾ ᱛᱚ ᱱᱚᱣᱟ ᱵᱷᱤᱰᱤᱭᱳ ᱠᱚ ᱧᱮᱞ ᱠᱟᱛᱮ ᱪᱮᱫ ᱞᱮᱠᱟ ᱯᱮ ᱵᱩᱡᱷᱟᱹᱣ ᱠᱮᱫᱟ, ᱠᱚᱢᱮᱱᱴ ᱠᱟᱛᱮ ᱵᱟᱲᱟᱭ ᱦᱚᱪᱚᱧ ᱢᱟ᱾ ᱟᱨ ᱡᱩᱫᱤ ᱱᱚᱣᱟ ᱪᱮᱱᱮᱞ ᱱᱟᱣᱟ ᱯᱮ ᱛᱟᱦᱮᱸ ᱠᱟᱱ ᱠᱷᱟᱱ ᱫᱚ ᱱᱚᱣᱟ ᱪᱮᱱᱮᱞ ᱥᱟᱵᱥᱠᱨᱟᱭᱤᱵ ᱠᱟᱛᱮ ᱫᱚᱦᱚ ᱠᱟᱜ ᱢᱟ, ᱱᱚᱝᱠᱟ ᱜᱮ ᱟᱨᱦᱚᱸ ᱢᱟᱲᱟᱝ ᱥᱮᱱᱟᱜ ᱱᱟᱯᱟᱭ ᱱᱟᱯᱟᱭ ᱵᱷᱤᱰᱤᱭᱳ ᱟᱹᱜᱩ ᱞᱟᱹᱜᱤᱫ ᱦᱟᱸᱜ ᱞᱤᱧ ᱠᱩᱨᱩᱢᱩᱴᱩᱭᱟ᱾ ᱛᱚᱵᱮ ᱛᱮᱦᱮᱧᱟᱜ ᱵᱷᱤᱰᱤᱭᱳ ᱫᱚ ᱛᱟᱵᱚ ᱱᱚᱰᱮ ᱠᱷᱚᱱ ᱜᱮ ᱵᱤᱫᱟᱹᱭ ᱠᱷᱚᱡᱚᱜ ᱠᱟᱱᱟ᱾ ᱢᱟ ᱛᱚᱵᱮ ᱥᱟᱱᱟᱢ ᱠᱚ ᱤᱧ ᱯᱟᱦᱴᱟ ᱥᱮᱫ ᱠᱷᱚᱱ ᱢᱩᱪᱟᱹᱫ ᱡᱚᱦᱟᱨ᱾